ᱢᱮᱲᱦᱮᱫ ᱥᱟᱥᱛᱟ ᱞᱮᱱᱠᱷᱟᱱ ᱛᱩᱭᱩ ᱠᱟᱹᱯᱤ ᱠᱚ ᱜᱚᱜᱟ᱾ ᱢᱮᱲᱦᱮᱫ? ᱢᱮᱲᱦᱮᱫ ᱥᱟᱥᱛᱟ ᱞᱮᱱᱠᱷᱟᱱ ᱛᱩᱭᱩ ᱠᱟᱹᱯᱤ ᱠᱚ ᱜᱚᱜᱟ᱾ ᱯᱚᱭᱥᱟ ᱥᱟᱥᱛᱟ ᱟᱠᱟᱱᱟ, ᱛᱚ ᱫᱤᱠᱩ ᱥᱟᱱᱟᱭᱮᱫ ᱵᱚᱱᱟ, ᱦᱚᱲᱮ ᱛᱟᱦᱮᱱ ᱵᱟᱝ ᱥᱟᱱᱟᱭᱮᱫ ᱵᱚᱱᱟ᱾ ᱥᱟᱱᱛᱟᱲ ᱡᱟᱹᱛᱤ ᱠᱚᱣᱟᱜ ᱫᱷᱚᱨᱚᱢ ᱴᱷᱟᱶ, ᱥᱟᱹᱨᱤ ᱫᱷᱚᱨᱚᱢ ᱴᱷᱟᱶ, ᱱᱤᱭᱟᱹ ᱵᱮᱜᱚᱨ ᱥᱟᱱᱛᱟᱲ ᱡᱟᱹᱛᱤ ᱵᱟᱠᱚ ᱵᱟᱧᱪᱟᱣ ᱫᱟᱲᱮᱭᱟᱜᱼᱟ ᱠᱚ᱾ ᱮᱴᱟᱜ ᱥᱮᱫ ᱠᱚ ᱥᱮᱱᱚᱜ ᱠᱟᱱ ᱛᱟᱵᱚᱱᱟ ᱠᱚ, ᱱᱤᱭᱟᱹ ᱫᱚ ᱟᱹᱰᱤ ᱦᱟᱦᱟᱲᱟ ᱠᱟᱛᱷᱟ᱾ ᱱᱚᱜᱼᱚ ᱱᱚᱝᱠᱟ ᱱᱩᱠᱩ ᱢᱮᱛᱟ ᱠᱚ 10 ᱟᱛᱳ, ᱢᱚᱬᱮ ᱟᱛᱳ ᱤᱫᱤ ᱠᱟᱛᱮ ᱢᱤᱫᱴᱮᱱ ᱡᱟᱦᱮᱨ ᱛᱷᱟᱱ ᱠᱚ ᱫᱚᱦᱚᱭᱮᱫ ᱛᱟᱵᱚᱱᱟ᱾ ᱡᱟᱦᱟᱸ ᱠᱟᱛᱷᱟᱧ ᱛᱤᱸᱜᱩᱱ ᱠᱟᱱᱟ, ᱢᱤᱫ ᱟᱛᱳ, ᱢᱤᱫ ᱢᱟᱹᱡᱷᱤ, ᱢᱤᱫ ᱡᱟᱦᱮᱨ᱾ ᱠᱟᱛᱷᱟ ᱦᱩᱭᱩᱜ ᱠᱟᱱᱟ, ᱟᱵᱚ ᱡᱟᱦᱮᱨ ᱫᱚ ᱢᱤᱫᱴᱟᱝ ᱢᱟᱹᱡᱷᱤᱭᱟᱜ ᱢᱤᱫᱴᱟᱝ ᱜᱮ ᱡᱟᱦᱮᱨ ᱛᱷᱟᱱ ᱛᱟᱦᱮᱱᱟ᱾ ᱠᱟᱛᱷᱟ ᱦᱩᱭᱩᱜ ᱠᱟᱱᱟ, ᱰᱤᱡᱮ ᱪᱷᱟᱯᱚᱞ ᱫᱚ, ᱪᱷᱟᱯᱚᱞ ᱡᱟᱦᱟᱸ ᱦᱩᱭᱩᱜ ᱠᱟᱱ ᱫᱚ, ᱱᱚᱣᱟ ᱫᱚ ᱟᱵᱚ ᱡᱟᱹᱛᱤ ᱱᱟᱥᱟᱣ ᱨᱮᱱᱟᱜ ᱠᱟᱹᱢᱤ ᱦᱚᱨᱟ ᱠᱟᱱᱟ᱾ ᱱᱚᱣᱟ ᱟᱵᱚ ᱡᱟᱦᱮᱨ ᱛᱷᱟᱱ ᱡᱟᱦᱟᱸ ᱵᱮᱱᱟᱣ ᱟᱠᱟᱫ ᱫᱚ, ᱱᱚᱜᱼᱚᱭ ᱛᱟᱨᱟᱪᱟᱞ ᱵᱮᱱᱟᱣ ᱟᱠᱟᱱ ᱫᱚ, ᱱᱚᱣᱟ ᱫᱚ ᱟᱵᱚᱣᱟᱜ ᱢᱟᱹᱱᱢᱤ ᱛᱮᱭᱟᱨᱟᱜ ᱫᱚ ᱵᱟᱝ ᱠᱟᱱᱟ᱾ ᱫᱟᱨᱮ ᱵᱚᱸᱜᱟ ᱵᱩᱨᱩ ᱠᱚ ᱫᱟᱨᱮ ᱨᱩᱯ ᱨᱮ ᱢᱮᱱᱟᱜ ᱠᱚᱣᱟ᱾ ᱟᱵᱚ ᱱᱚᱣᱟ ᱫᱤᱥᱚᱢ ᱨᱮ ᱡᱩᱫᱤ ᱢᱚᱱᱫᱤᱨ ᱥᱮ ᱢᱚᱥᱡᱤᱫ ᱥᱮ ᱜᱤᱨᱡᱟ ᱱᱚᱣᱟ ᱨᱟᱹᱯᱩᱫ ᱮᱱᱟ, ᱛᱟᱦᱚᱞᱮ ᱫᱷᱟᱹᱨᱛᱤ ᱨᱮᱱᱟᱜ ᱪᱮᱫ ᱦᱚᱸ ᱵᱟᱝ ᱠᱷᱚᱛᱤᱜᱼᱟ᱾ ᱢᱮᱱᱠᱷᱟᱱ ᱟᱵᱚᱨᱮᱱ ᱡᱟᱦᱟᱸ ᱵᱚᱸᱜᱟ ᱫᱟᱨᱮ ᱡᱩᱫᱤ ᱠᱚ ᱢᱟᱜ ᱠᱚᱣᱟ, ᱪᱮᱫ ᱪᱤᱠᱟᱹᱜᱼᱟ? ᱟᱵᱚ ᱫᱟᱨᱮ ᱢᱟᱜ ᱞᱮᱠᱷᱟᱱ ᱫᱷᱟᱹᱨᱛᱤ ᱨᱮᱱᱟᱜ ᱡᱟᱦᱟᱸ ᱱᱚᱜᱼᱚᱭ ᱵᱮᱞᱮᱱᱥ ᱟᱨᱠᱤ, ᱱᱚᱣᱟ ᱫᱷᱟᱹᱨᱛᱤ ᱱᱟᱥᱟᱣ ᱩᱛᱟᱹᱨᱚᱜᱼᱟ᱾ ᱟᱵᱚ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ ᱛᱮᱦᱮᱧ ᱵᱤᱱᱛᱤ ᱜᱩᱨᱩ ᱠᱚ ᱢᱟᱹᱱ ᱠᱚ ᱵᱟᱠᱚ ᱧᱟᱢ ᱞᱮᱫ ᱠᱷᱟᱹᱛᱤᱨ ᱛᱮ ᱡᱚᱢᱥᱤᱢ ᱵᱤᱱᱛᱤ, ᱠᱟᱨᱟᱢ ᱵᱤᱱᱛᱤ ᱥᱚᱢᱟᱡᱽ ᱠᱷᱚᱱᱟᱜ ᱚᱪᱚᱜ ᱮᱱᱟ᱾ ᱱᱚᱣᱟ ᱠᱟᱛᱷᱟ ᱛᱮᱦᱮᱧ ᱫᱟᱱᱟᱝ ᱮᱱ ᱠᱷᱟᱹᱛᱤᱨ ᱛᱮ ᱦᱚᱲ ᱦᱟᱱᱟ ᱜᱮᱠᱚ ᱞᱚᱥᱟᱜ ᱠᱟᱱᱟ᱾ ᱱᱚᱜᱼᱚ ᱱᱚᱣᱟ ᱠᱟᱛᱷᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱦᱮᱡ ᱥᱮᱴᱮᱨ ᱟᱠᱟᱱᱟ ᱡᱟᱦᱟᱸ ᱫᱚ ᱢᱤᱫᱴᱮᱱ ᱴᱷᱟᱶ ᱠᱚ ᱢᱮᱛᱟᱜ ᱠᱟᱱᱟ ᱥᱟᱱᱛᱟᱲ ᱡᱟᱹᱛᱤ ᱠᱚᱣᱟᱜ ᱫᱷᱚᱨᱚᱢ ᱴᱷᱟᱶ, ᱡᱟᱦᱟᱸ ᱫᱚ ᱡᱟᱦᱮᱨ ᱛᱷᱟᱱ ᱠᱚ ᱢᱮᱛᱟᱜ ᱠᱟᱱᱟ᱾ ᱚᱱᱟ ᱡᱟᱦᱮᱨ ᱛᱷᱟᱱ ᱨᱮ ᱱᱤᱛ ᱵᱟᱹᱭᱥᱟᱹᱠᱷ ᱵᱚᱸᱜᱟ ᱪᱟᱞᱟᱜ ᱠᱟᱱᱟ᱾ ᱵᱟᱹᱭᱥᱟᱹᱠᱷ ᱵᱚᱸᱜᱟ ᱨᱮ ᱢᱤᱫᱴᱮᱱ ᱠᱟᱹᱢᱤ ᱦᱚᱨᱟ ᱪᱟᱞᱟᱜ ᱠᱟᱱᱟ, ᱚᱱᱟ ᱜᱮᱵᱚᱱ ᱫᱤᱥᱟᱹᱭᱮᱫᱟ᱾ ᱱᱚᱰᱮ ᱵᱚᱱ ᱫᱤᱥᱟᱹᱭᱮᱫᱟ ᱡᱟᱦᱟᱸ ᱫᱚ ᱱᱚᱰᱮ ᱦᱟᱹᱛᱤ ᱥᱟᱫᱚᱢ ᱠᱚ ᱫᱚᱦᱚ ᱠᱟᱜ ᱠᱚᱣᱟ᱾ ᱚᱸᱰᱮ ᱟᱞᱮᱭᱤᱡ ᱠᱮᱢᱮᱨᱟ ᱢᱮᱱ ᱡᱟᱦᱟᱸᱭ ᱫᱚ ᱜᱳᱯᱟᱞ ᱦᱟᱸᱥᱫᱟ ᱢᱮᱱᱟᱭᱟ, ᱠᱟᱹᱴᱤᱡ ᱩᱫᱩᱜ ᱤᱧ ᱢᱮᱛᱟᱭᱟ ᱚᱱᱟ ᱠᱷᱚᱸᱴ ᱠᱚ ᱥᱮ ᱡᱟᱦᱮᱨ ᱛᱷᱟᱱ ᱨᱮᱱᱟᱜ ᱪᱮᱫ ᱪᱮᱫ ᱢᱮᱱᱟᱜ ᱛᱟᱵᱚᱱᱟ, ᱚᱱᱟ ᱠᱚ ᱨᱟᱠᱟᱵ ᱨᱮᱱᱟᱜ ᱠᱟᱛᱷᱟ᱾ ᱧᱮᱞ ᱫᱟᱯᱮ, ᱱᱚᱰᱮ ᱯᱮ ᱫᱤᱥᱟᱹᱭ ᱫᱟᱯᱮ, ᱱᱚᱰᱮ ᱡᱟᱦᱮᱨ ᱛᱷᱟᱱ ᱥᱮ ᱡᱟᱦᱮᱨ ᱥᱟᱹᱲᱤᱢ ᱞᱟᱛᱟᱨ ᱨᱮ, ᱱᱚᱰᱮ ᱫᱚ ᱥᱟᱹᱨᱤ ᱥᱟᱨᱡᱚᱢ ᱡᱟᱦᱮᱨ ᱛᱷᱟᱱ ᱠᱚ ᱢᱮᱛᱟᱜ ᱠᱟᱱᱟ, ᱠᱩᱠᱞᱤ ᱨᱚᱯᱚᱲ ᱦᱩᱭᱩᱜᱼᱟ᱾ ᱟᱨ ᱡᱟᱦᱟᱸᱧ ᱞᱟᱹᱭ ᱦᱚᱪᱚᱭᱮᱫ ᱠᱟᱱ ᱫᱚ ᱥᱟᱱᱛᱟᱲ ᱠᱚᱣᱟᱜ, ᱥᱟᱱᱛᱟᱲ ᱡᱟᱹᱛᱤ ᱠᱚᱣᱟᱜ ᱫᱷᱚᱨᱚᱢ ᱴᱷᱟᱶ, ᱥᱟᱹᱨᱤ ᱫᱷᱚᱨᱚᱢ ᱴᱷᱟᱶ, ᱱᱤᱭᱟᱹ ᱵᱮᱜᱚᱨ ᱥᱟᱱᱛᱟᱲ ᱡᱟᱹᱛᱤ ᱵᱟᱠᱚ ᱵᱟᱧᱪᱟᱣ ᱫᱟᱲᱮᱭᱟᱜᱼᱟ ᱠᱚ᱾ ᱱᱤᱭᱟᱹ ᱵᱟᱹᱜᱤ ᱠᱟᱛᱮ ᱮᱴᱟᱜ ᱥᱮᱫ ᱠᱚ ᱥᱮᱱᱚᱜ ᱠᱟᱱ ᱛᱟᱵᱚᱱᱟ ᱠᱚ᱾ ᱱᱤᱭᱟᱹ ᱫᱚ ᱟᱹᱰᱤ ᱦᱟᱦᱟᱲᱟ ᱠᱟᱛᱷᱟ᱾ ᱱᱚᱜᱼᱚ ᱱᱚᱝᱠᱟ ᱱᱩᱠᱩ ᱢᱮᱛᱟ ᱠᱚᱣᱟ ᱠᱚ, ᱱᱟᱭᱠᱮ ᱠᱚ ᱢᱮᱛᱟ ᱠᱚᱣᱟ, ᱫᱤᱠᱩ ᱨᱮᱱ ᱡᱮᱢᱚᱱ ᱵᱟᱢ ᱵᱟᱲᱟᱭᱟ᱾ ᱜᱚᱢᱠᱮ, ᱟᱢᱟᱜ ᱧᱩᱛᱩᱢ ᱪᱮᱫ ᱠᱟᱱᱟ ᱜᱚᱢᱠᱮ? ᱤᱧᱟᱹᱜ ᱧᱩᱛᱩᱢ ᱫᱚ ᱥᱚᱱᱟᱛᱚᱱ ᱢᱟᱱᱰᱤ᱾ ᱪᱮᱫ ᱠᱟᱱᱟᱢ ᱟᱢ ᱫᱚ? ᱱᱚᱰᱮ ᱪᱮᱫ ᱠᱟᱹᱢᱤ ᱛᱟᱢ ᱱᱚᱰᱮ ᱫᱚ ᱠᱷᱟᱡ? ᱢᱟᱜ ᱢᱚᱬᱮ᱾ ᱢᱟᱜ ᱢᱚᱬᱮ ᱫᱚ ᱱᱚᱰᱮ ᱫᱚ ᱪᱮᱫ ᱮᱢ ᱠᱟᱹᱢᱤ ᱛᱟᱵᱚᱱᱟ? ᱵᱟᱝ ᱜᱮ, ᱱᱟᱭᱠᱮ᱾ ᱱᱟᱭᱠᱮ ᱡᱟᱦᱟᱸ ᱱᱚᱰᱮ ᱢᱮᱱᱟᱭ ᱛᱟᱵᱚᱱᱟᱭ, ᱱᱚᱰᱮ ᱱᱤᱭᱟᱹ ᱱᱩᱭ ᱥᱟᱶ ᱨᱚᱯᱚᱲ ᱦᱩᱭᱱᱟ᱾ ᱟᱨ ᱱᱚᱰᱮ ᱜᱮ ᱫᱤᱥᱟᱹᱭ ᱛᱟᱵᱚᱱ ᱡᱟᱦᱟᱸ ᱵᱚᱱ ᱱᱤᱛ ᱴᱷᱟᱶ ᱫᱚ ᱥᱟᱱᱛᱟᱲ ᱠᱚ ᱠᱷᱩᱵ ᱠᱚᱢ ᱜᱮ ᱢᱮᱱᱟᱜ ᱛᱟᱠᱚᱣᱟ᱾ ᱱᱚᱰᱮ ᱫᱤᱥᱟᱹ ᱛᱟᱵᱚᱱ ᱡᱟᱦᱮᱨ ᱛᱷᱟᱱ, ᱱᱚᱰᱮ ᱥᱟᱯᱟᱵ ᱢᱮᱱᱟᱜᱼᱟ, ᱱᱚᱰᱮ ᱠᱳᱱᱳ ᱥᱟᱨᱡᱚᱢ ᱫᱟᱨᱮ, ᱚᱸᱰᱮ ᱥᱟᱨᱡᱚᱢ ᱫᱟᱨᱮ ᱢᱮᱱᱟᱜᱼᱟ᱾ ᱡᱟᱦᱮᱨ ᱛᱷᱟᱱ ᱨᱮ ᱢᱤᱫᱴᱮᱱ ᱠᱟᱛᱷᱟ ᱠᱚ ᱞᱟᱹᱭ ᱫᱟᱠᱚ, ᱡᱟᱦᱟᱸ ᱫᱚ ᱟᱵᱚ ᱢᱟᱹᱱ ᱢᱟᱱᱚᱛᱟᱱ ᱥᱟᱨᱡᱚᱢ ᱜᱩᱨᱩ ᱥᱚᱢᱟᱡᱽ ᱠᱤᱥᱠᱩ ᱢᱤᱫᱴᱮᱱ ᱠᱟᱛᱷᱟᱭ ᱟᱨᱛᱤ ᱛᱟᱵᱚᱱᱟ, ᱡᱮ ᱥᱟᱨᱡᱚᱢ ᱫᱟᱨᱮ ᱦᱟᱱᱛᱮ ᱢᱟᱛᱠᱚᱢ ᱫᱟᱨᱮ᱾ ᱱᱚᱰᱮ ᱥᱟᱨᱡᱚᱢ ᱫᱟᱨᱮ ᱡᱩᱫᱤ ᱵᱟᱝ ᱛᱟᱦᱮᱱᱟ, ᱢᱟᱱᱮ ᱡᱟᱦᱮᱨ ᱛᱷᱟᱱ ᱫᱚ ᱵᱟᱝ ᱢᱟᱱᱟᱜᱼᱟ᱾ ᱛᱮᱦᱮᱧ ᱫᱚ ᱚᱱᱠᱟᱱ ᱠᱟᱛᱷᱟ ᱤᱫᱤ ᱠᱟᱛᱮ ᱜᱮ ᱜᱩᱨᱩ ᱵᱟᱵᱟ ᱢᱟᱹᱱ ᱢᱟᱱᱚᱛᱟᱱ ᱥᱟᱨᱡᱚᱢ ᱜᱩᱨᱩ ᱵᱟᱵᱟ ᱥᱚᱢᱟᱡᱽ ᱥᱟᱶ ᱨᱚᱯᱚᱲᱤᱧ᱾ ᱱᱤᱛᱚᱝ ᱫᱚ ᱡᱟᱦᱟᱸᱧ ᱧᱟᱢ ᱠᱟᱫᱮᱭᱟ ᱠᱷᱟᱡ, ᱛᱮᱦᱮᱧ ᱱᱚᱰᱮ ᱴᱷᱮᱱ ᱢᱤᱫᱴᱮᱱ ᱠᱩᱠᱞᱤ ᱫᱚ ᱱᱤᱭᱟᱹ ᱜᱮ ᱛᱤᱸᱜᱩᱱ ᱠᱟᱱᱟ, ᱠᱮᱢᱮᱨᱟᱢᱮᱱ ᱦᱚᱲ ᱫᱷᱟᱨᱮ ᱦᱤᱡᱩᱜ ᱢᱮ ᱠᱷᱟᱡ᱾ ᱡᱟᱦᱟᱸᱧ ᱞᱟᱹᱭ ᱪᱟᱞᱟᱜ ᱠᱟᱱ ᱛᱟᱦᱮᱸᱫ, ᱢᱤᱫᱴᱮᱱ ᱱᱤᱛᱚᱝ ᱢᱤᱫ ᱡᱟᱭᱜᱟ ᱱᱤᱛᱚᱝ ᱠᱤᱪᱷᱩ ᱡᱤᱱᱤᱥ ᱧᱮᱞᱚᱜ ᱠᱟᱱᱟ, 10 ᱟᱛᱳ, ᱢᱚᱬᱮ ᱟᱛᱳ ᱤᱫᱤ ᱠᱟᱛᱮ ᱢᱤᱫᱴᱮᱱ ᱡᱟᱦᱮᱨ ᱛᱷᱟᱱ ᱠᱚ ᱫᱚᱦᱚᱭᱮᱫ ᱛᱟᱵᱚᱱᱟ᱾ ᱡᱟᱦᱟᱸ ᱠᱟᱛᱷᱟᱧ ᱛᱤᱸᱜᱩᱱ ᱠᱟᱱᱟ, ᱢᱤᱫ ᱟᱛᱳ ᱢᱤᱫ ᱢᱟᱹᱡᱷᱤ ᱢᱤᱫ ᱡᱟᱦᱮᱨ, ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ ᱠᱷᱟᱴᱚ ᱛᱮ? ᱦᱮᱸ, ᱠᱟᱛᱷᱟ ᱦᱩᱭᱩᱜ ᱠᱟᱱᱟ, ᱟᱵᱚ ᱡᱟᱦᱮᱨ ᱫᱚ ᱢᱤᱫᱴᱟᱝ ᱢᱟᱹᱡᱷᱤᱭᱟᱜ ᱢᱤᱫᱴᱟᱝ ᱜᱮ ᱡᱟᱦᱮᱨ ᱛᱷᱟᱱ ᱛᱟᱦᱮᱱᱟ᱾ ᱟᱹᱛᱩ ᱨᱮ ᱱᱚᱣᱟ ᱯᱚᱫᱽ ᱢᱮᱱᱟᱜᱼᱟ, ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ ᱟᱨ ᱱᱟᱭᱠᱮ, ᱱᱚᱜᱼᱚᱭ ᱡᱮ ᱢᱚᱬᱮ ᱜᱚᱴᱟᱝ ᱯᱚᱫᱽ ᱢᱮᱱᱟᱜ ᱫᱚ, ᱱᱚᱣᱟ ᱫᱚ ᱢᱤᱫᱴᱟᱝ ᱟᱹᱛᱩ ᱨᱮᱱᱟᱜ ᱵᱮᱵᱚᱥᱛᱷᱟ ᱠᱟᱱᱟ᱾ ᱱᱚᱣᱟ ᱫᱚ 10 ᱟᱹᱛᱩ ᱠᱟᱛᱮ ᱱᱚᱣᱟ ᱵᱮᱵᱚᱥᱛᱷᱟ ᱫᱚ ᱵᱟᱹᱱᱩᱜᱼᱟ᱾ ᱚᱱᱟᱛᱮ ᱢᱤᱫᱴᱟᱝ ᱢᱟᱹᱡᱷᱤᱭᱟᱜ ᱡᱟᱦᱟᱸ ᱱᱟᱭᱠᱮ ᱢᱮᱱᱟᱭ ᱫᱚ, ᱩᱱᱤ ᱫᱚ ᱚᱸᱰᱮ ᱜᱮ ᱵᱚᱸᱜᱟᱭᱟ᱾ ᱟᱨ ᱚᱱᱟ ᱢᱟᱹᱡᱷᱤᱭᱟᱜ ᱡᱟᱦᱟᱸ ᱫᱷᱚᱨᱚᱢ ᱠᱷᱩᱱᱴᱤ, ᱚᱱᱟ ᱫᱚ ᱡᱟᱦᱮᱨ ᱛᱷᱟᱱ ᱠᱟᱱᱟ᱾ ᱟᱨ ᱩᱱᱤ ᱚᱱᱟ ᱡᱟᱦᱮᱨ ᱛᱷᱟᱱ ᱠᱮᱱᱫᱨᱚ ᱠᱟᱛᱮᱫ ᱜᱮ ᱩᱱᱤ ᱜᱮ ᱢᱟᱨᱛᱮ ᱠᱟᱱᱟᱭ, ᱩᱱᱤ ᱜᱮ ᱵᱚᱸᱜᱟ ᱵᱩᱨᱩ ᱦᱚᱪᱚᱭᱟ᱾ ᱮᱵᱟᱨ ᱡᱩᱫᱤ ᱟᱵᱚ 10ᱴᱤ ᱟᱹᱛᱩ ᱫᱤᱥᱚᱢ ᱛᱮ ᱢᱤᱫᱴᱟᱝ ᱡᱟᱦᱮᱨ ᱵᱚᱱ ᱵᱮᱱᱟᱣᱟ, ᱛᱟᱦᱚᱞᱮ ᱚᱱᱟ ᱡᱟᱦᱮᱨ ᱫᱚ ᱚᱠᱚᱭ ᱢᱮᱱᱴᱮᱱᱟ? ᱚᱱᱟ ᱟᱹᱛᱩ ᱨᱮᱱᱟᱜ ᱢᱤᱫᱴᱟᱝ ᱡᱟᱦᱮᱨ ᱛᱷᱟᱱ ᱡᱮᱢᱚᱱ ᱛᱟᱦᱮᱱᱟ, ᱟᱵᱟᱨ ᱟᱹᱛᱩ ᱨᱮ ᱢᱟᱹᱡᱷᱤ ᱛᱷᱟᱱ ᱛᱟᱦᱮᱱᱟ᱾ ᱢᱟᱹᱡᱷᱤ ᱛᱷᱟᱱ ᱨᱮ ᱫᱤᱱᱟᱹᱢ ᱡᱟᱦᱟᱸ ᱜᱮᱡ ᱜᱩᱨᱤᱡ ᱦᱩᱭᱩᱜ ᱫᱚ, ᱩᱱᱤ ᱫᱚ ᱢᱟᱹᱡᱷᱤ ᱦᱟᱲᱟᱢᱟᱜ ᱡᱟᱦᱟᱸ ᱚᱲᱟᱜ ᱵᱟᱠᱷᱳᱞ ᱥᱩᱨ ᱨᱮ ᱢᱟᱹᱡᱷᱤ ᱵᱟᱠᱷᱳᱞ ᱨᱮᱱ ᱜᱚᱜᱚ ᱦᱚᱲ ᱠᱚ ᱫᱤᱱᱟᱹᱢ ᱠᱚ ᱫᱷᱩᱯ ᱫᱷᱩᱬᱟᱹᱜ ᱟᱠᱚ, ᱜᱮᱡ ᱜᱩᱨᱤᱡᱟᱠᱚ᱾ ᱛᱟᱦᱚᱞᱮ ᱡᱩᱫᱤ ᱢᱤᱫᱴᱟᱝ ᱟᱵᱚ ᱡᱟᱦᱮᱨ ᱵᱚᱱ ᱵᱮᱱᱟᱣ ᱜᱤᱰᱤ ᱠᱟᱫᱟ, ᱚᱸᱰᱮ ᱟᱵᱚ ᱫᱤᱱ ᱯᱚᱨᱤᱪᱚᱨᱡᱟ ᱨᱮᱱ ᱦᱚᱲ ᱵᱟᱹᱱᱩᱜ ᱠᱚᱣᱟ, ᱚᱠᱚᱭ ᱢᱤᱫ ᱫᱤᱱ ᱵᱚᱱ ᱡᱟᱣᱨᱟᱭᱮᱱᱟ, ᱟᱵᱟᱨ ᱵᱚᱱ ᱵᱚᱸᱜᱟᱭᱮᱱᱟ, ᱛᱟᱦᱚᱞᱮ ᱩᱱᱤ ᱱᱟᱭᱠᱮ ᱚᱠᱚᱭ ᱚᱲᱟᱜ ᱠᱷᱚᱱᱮ ᱩᱱᱤ ᱥᱮᱱᱚᱜᱼᱟᱭ? ᱩᱱᱤ ᱱᱟᱭᱠᱮ ᱚᱸᱰᱮ ᱛᱷᱟᱱ ᱛᱟᱦᱮᱱ ᱛᱟᱭᱟ ᱛᱚ, ᱩᱱᱤᱭᱟᱜ ᱢᱤᱫᱴᱟᱝ ᱟᱵᱚ ᱱᱟᱭᱠᱮᱭᱟᱜ ᱚᱲᱟᱜ ᱨᱮ ᱛᱷᱟᱱ ᱢᱮᱱᱟᱜᱼᱟ, ᱚᱸᱰᱮ ᱵᱚᱸᱜᱟ ᱵᱩᱨᱩ ᱛᱚᱞ ᱠᱚ ᱛᱟᱦᱮᱱᱟ᱾ ᱚᱸᱰᱮ ᱠᱷᱚᱱᱟᱜ ᱵᱚᱸᱜᱟ ᱥᱮᱨᱢᱟᱯᱩᱨᱤ ᱠᱷᱚᱱ ᱟᱬᱜᱚ ᱠᱟᱛᱮᱫ ᱢᱚᱧᱪᱚᱯᱩᱨᱤ ᱥᱮ ᱡᱟᱦᱮᱨ ᱛᱷᱟᱱ ᱛᱮᱠᱚ ᱦᱤᱡᱩᱜᱼᱟ, ᱟᱵᱟᱨ ᱚᱸᱰᱮ ᱥᱮᱱ ᱠᱟᱛᱮ ᱠᱚ ᱵᱟᱭᱚᱜᱼᱟ᱾ ᱛᱟᱦᱚᱞᱮ ᱱᱚᱜᱼᱚᱭ ᱡᱮ ᱢᱤᱫᱴᱟᱝ ᱡᱟᱦᱟᱸᱭ ᱟᱵᱚ ᱢᱤᱫᱴᱟᱝ ᱡᱟᱦᱟᱸ ᱫᱤᱥᱚᱢ ᱱᱟᱭᱠᱮ ᱵᱚᱱ ᱵᱮᱱᱟᱣ ᱠᱮᱫᱮᱭᱟ, ᱫᱤᱥᱚᱢ ᱡᱟᱦᱮᱨ ᱛᱷᱟᱱ ᱵᱚᱱ ᱵᱮᱱᱟᱣ ᱠᱮᱫᱟ, ᱱᱚᱣᱟ ᱫᱚ ᱮᱢ ᱫᱚᱦᱚ ᱜᱤᱰᱤ ᱜᱮ ᱦᱩᱭᱩᱜᱼᱟ, ᱱᱚᱣᱟ ᱫᱚ ᱯᱟᱨᱢᱟᱱᱮᱱᱴ ᱵᱟᱝ ᱛᱟᱦᱮᱱᱟ᱾ ᱠᱟᱨᱚᱱ ᱦᱩᱭᱩᱜ ᱠᱟᱱᱟ, ᱩᱱᱤ ᱱᱟᱭᱠᱮ ᱛᱚ ᱟᱫᱚ ᱫᱤᱥᱚᱢ ᱱᱟᱭᱠᱮ ᱫᱚ ᱚᱠᱚᱭ ᱢᱮᱱᱴᱮᱱᱮᱭᱟ? ᱚᱠᱚᱭ ᱢᱟᱹᱡᱷᱤ ᱨᱮᱱ ᱱᱟᱭᱠᱮ ᱠᱟᱱᱟᱭ ᱩᱱᱤ ᱫᱚ? ᱛᱟᱦᱚᱞᱮ ᱚᱱᱠᱟ ᱫᱚ ᱚᱱᱟ ᱢᱤᱫᱴᱟᱝ ᱫᱚ ᱦᱚᱲ ᱫᱚ ᱥᱟᱢᱚᱭᱤᱠ ᱠᱚ ᱠᱚᱨᱟᱣᱮᱫ ᱨᱮᱦᱚᱸ, ᱱᱚᱣᱟ ᱫᱚ ᱥᱮᱨᱣᱟ ᱫᱚ ᱵᱟᱝ ᱠᱟᱱᱟ᱾ ᱟᱵᱚ ᱫᱚ ᱢᱤᱫ ᱢᱟᱹᱡᱷᱤ, ᱢᱤᱫ ᱡᱟᱦᱮᱨ, ᱱᱚᱜᱼᱚ ᱱᱟ ᱠᱟᱛᱷᱟ᱾ ᱟᱨ ᱢᱤᱫᱴᱮᱱ ᱠᱟᱛᱷᱟᱧ ᱞᱟᱹᱭᱟ, ᱱᱤᱛᱚᱝ ᱫᱚ ᱢᱤᱫᱴᱮᱱ ᱥᱚᱢᱚᱭ ᱵᱚᱫᱚᱞ ᱟᱠᱟᱱᱟ, ᱟᱹᱰᱤ ᱠᱤᱪᱷᱩ ᱨᱤᱛᱤ ᱨᱮᱣᱟᱡᱽ ᱦᱟᱱᱛᱮ ᱱᱟᱛᱮ ᱟᱠᱟᱱᱟ᱾ ᱱᱤᱛᱚᱝ ᱢᱤᱫ ᱥᱚᱢᱚᱭ ᱛᱟᱦᱮᱸ ᱠᱟᱱᱟ ᱢᱟᱜ ᱢᱚᱬᱮ ᱵᱟᱦᱟ ᱦᱩᱭ ᱞᱮᱱᱠᱷᱟᱱ ᱢᱤᱫ ᱟᱹᱛᱩ ᱠᱷᱚᱱ ᱟᱨ ᱢᱤᱫ ᱟᱹᱛᱩ ᱫᱚᱫᱚᱱ ᱠᱚ ᱦᱤᱡᱩᱜ ᱠᱟᱱᱟ᱾ ᱱᱤᱛᱚᱝ ᱱᱤᱭᱟᱹ ᱡᱤᱱᱤᱥ ᱠᱚᱢᱚᱜ ᱠᱟᱱ ᱛᱟᱵᱚᱱᱟ, ᱱᱤᱛᱚᱝ ᱰᱤᱡᱮ ᱪᱷᱟᱯᱚᱞ ᱥᱮ ᱯᱷᱟᱱᱥᱟᱱ, ᱦᱚᱸᱜᱼᱚ ᱱᱤᱭᱟᱹ ᱡᱤᱱᱤᱥ ᱨᱟᱠᱟᱵ ᱠᱟᱱ ᱛᱟᱵᱚᱱᱟ᱾ ᱱᱤᱭᱟᱹ ᱤᱫᱤ ᱠᱟᱛᱮ ᱥᱟᱱᱛᱟᱲ ᱥᱟᱶᱛᱟ ᱨᱮᱱᱟᱜ ᱪᱮᱫ ᱥᱟᱸᱫᱮᱥ ᱮᱢ ᱮᱢᱟ? ᱦᱮᱸ, ᱠᱟᱛᱷᱟ ᱦᱩᱭᱩᱜ ᱠᱟᱱᱟ, ᱰᱤᱡᱮ ᱴᱷᱟᱯᱚᱞ ᱫᱚ, ᱪᱷᱟᱯᱚᱞ ᱡᱟᱦᱟᱸ ᱦᱩᱭᱩᱜ ᱠᱟᱱ ᱫᱚ, ᱱᱚᱣᱟ ᱫᱚ ᱟᱵᱚ ᱡᱟᱹᱛᱤ ᱱᱟᱥᱟᱣ ᱨᱮᱱᱟᱜ ᱠᱟᱹᱢᱤ ᱦᱚᱨᱟ ᱠᱟᱱᱟ᱾ ᱱᱚᱣᱟ ᱫᱚ ᱡᱟᱹᱛᱤ ᱜᱩᱡᱩᱜ ᱥᱮ ᱞᱚᱦᱚᱢᱚᱜ ᱨᱮᱱᱟᱜ ᱢᱤᱫᱴᱟᱝ ᱠᱟᱹᱢᱤ ᱦᱚᱨᱟ ᱠᱟᱱᱟ᱾ ᱱᱚᱜᱼᱚᱭ ᱡᱮ ᱩᱱᱠᱩᱣᱟᱜ ᱰᱤᱡᱮ ᱪᱷᱟᱯᱚᱞ ᱛᱮ ᱡᱟᱦᱟᱸ ᱡᱤᱱᱤᱥ ᱟᱵᱚ ᱵᱚᱱ ᱟᱹᱜᱩᱭᱮᱫ ᱫᱚ, ᱱᱚᱣᱟ ᱫᱚ ᱟᱵᱚ ᱥᱟᱶᱛᱟ ᱨᱮᱱᱟᱜ ᱡᱟᱦᱟᱸ ᱤᱱᱰᱤᱡᱤᱱᱟᱥᱱᱮᱥ, ᱟᱵᱚᱣᱟᱜ ᱡᱟᱦᱟᱸ ᱡᱟᱹᱛᱤᱭᱟᱹᱨᱤ ᱥᱚᱢᱯᱚᱫ, ᱟᱵᱚ ᱵᱚᱸᱜᱟ ᱵᱩᱨᱩ ᱥᱚᱸᱜᱮ ᱟᱵᱚᱣᱟᱜ ᱥᱟᱹᱜᱟᱹᱭ ᱛᱚᱯᱟᱜᱚᱜ ᱠᱟᱱᱟ᱾ ᱫᱷᱟᱹᱨᱛᱤ ᱨᱮ ᱱᱚᱝᱠᱟᱱ ᱢᱤᱫᱴᱟᱝ ᱟᱹᱲᱤᱭᱟᱹ ᱵᱟᱹᱱᱩᱜ ᱠᱚᱣᱟ, ᱰᱤᱡᱮ ᱪᱷᱟᱯᱚᱞ ᱮᱱᱮᱡ ᱠᱟᱛᱮ ᱢᱤᱫᱴᱟᱝ ᱫᱤᱥᱚᱢ ᱨᱮᱱ ᱫᱤᱥᱚᱢ ᱵᱚᱸᱜᱟ ᱟᱬᱜᱚ ᱫᱟᱲᱮᱭᱟᱜᱼᱟ᱾ ᱢᱟᱨᱟᱝ ᱵᱩᱨᱩ ᱡᱟᱦᱮᱨ ᱨᱮ ᱟᱬᱜᱚᱱᱟ? ᱵᱟᱭ ᱟᱬᱜᱚᱱᱟ, ᱵᱟᱠᱚ ᱟᱬᱜᱚᱱᱟ᱾ ᱮᱠᱢᱟᱛᱨᱚ ᱟᱵᱚᱣᱟᱜ ᱱᱚᱣᱟ ᱡᱟᱦᱟᱸ ᱥᱮᱨᱮᱧ, ᱟᱵᱚᱣᱟᱜ ᱱᱚᱣᱟ ᱨᱤᱫᱤᱢ, ᱟᱵᱚᱣᱟᱜ ᱱᱚᱣᱟ ᱴᱟᱢᱟᱠ, ᱟᱵᱚᱣᱟᱜ ᱱᱚᱣᱟ ᱛᱩᱢᱫᱟᱜ, ᱟᱵᱚᱣᱟᱜ ᱱᱚᱣᱟ ᱛᱤᱨᱭᱳ, ᱟᱵᱚᱣᱟᱜ ᱱᱚᱣᱟ ᱵᱟᱱᱟᱢ, ᱱᱚᱣᱟ ᱨᱮᱱᱟᱜ ᱨᱟᱦᱟ ᱛᱮᱜᱮ ᱟᱵᱚ ᱫᱤᱥᱚᱢ ᱵᱚᱸᱜᱟ ᱟᱬᱜᱚ ᱠᱟᱛᱮ ᱱᱚᱜᱼᱚ ᱱᱟ ᱠᱟᱹᱢᱤ ᱦᱚᱨᱟ ᱦᱩᱭᱩᱜᱼᱟ᱾ ᱟᱵᱚ ᱱᱚᱣᱟ ᱫᱤᱥᱚᱢ ᱵᱚᱸᱜᱟ ᱨᱮᱱᱟᱜ ᱡᱟᱦᱟᱸ ᱵᱟᱦᱟ ᱥᱮᱨᱮᱧ ᱨᱮᱱᱟᱜ ᱩᱱᱟᱹᱜ ᱵᱷᱟᱜᱽ ᱢᱮᱱᱟᱜ ᱫᱚ, ᱵᱚᱸᱜᱟ ᱦᱩᱢᱴᱤ ᱢᱮᱱᱟᱜᱼᱟ, ᱵᱚᱸᱜᱟ ᱰᱟᱦᱟᱨ ᱢᱮᱱᱟᱜᱼᱟ, ᱟᱵᱚᱣᱟᱜ ᱱᱚᱣᱟ ᱟᱨᱚ ᱵᱟᱦᱟ ᱨᱮᱱᱟᱜ ᱩᱱᱟᱹᱜ ᱯᱮ ᱛᱚᱵᱚᱠ ᱨᱮᱱᱟᱜ ᱟᱨᱚ ᱱᱚᱝᱠᱟᱱᱟᱜ ᱨᱩ ᱢᱮᱱᱟᱜᱼᱟ᱾ ᱱᱚᱜᱼᱚ ᱱᱚᱣᱟ ᱠᱚ ᱛᱟᱞᱟ ᱛᱮᱜᱮ ᱟᱵᱚ ᱡᱟᱹᱛᱤ ᱥᱟᱶᱛᱟ ᱵᱟᱧᱪᱟᱜ ᱛᱟᱵᱚᱱᱟ᱾ ᱟᱵᱚ ᱵᱟᱦᱟ ᱢᱮᱱᱟᱜᱼᱟ, ᱢᱟᱜ ᱢᱚᱬᱮ ᱢᱮᱱᱟᱜᱼᱟ, ᱚᱱᱟ ᱡᱟᱦᱮᱨ ᱛᱷᱟᱱ ᱨᱮᱱᱟᱜ ᱠᱟᱹᱢᱤ ᱢᱮᱱᱟᱜᱼᱟ, ᱟᱵᱚᱣᱟᱜ ᱟᱨᱦᱚᱸ ᱟᱵᱚ ᱞᱟᱜᱽᱲᱮ ᱢᱮᱱᱟᱜᱼᱟ, ᱫᱚᱝ ᱢᱮᱱᱟᱜᱼᱟ, ᱟᱵᱚᱣᱟᱜ ᱥᱚᱦᱨᱟᱭ ᱢᱮᱱᱟᱜᱼᱟ, ᱟᱵᱚᱣᱟᱜ ᱟᱴᱟᱨ ᱟᱴᱟᱨ ᱛᱤᱱᱟᱹᱜ ᱫᱳᱸᱜᱮᱲ ᱢᱮᱱᱟᱜᱼᱟ, ᱟᱨᱚ ᱥᱮᱸᱫᱽᱨᱟ ᱵᱤᱨ ᱨᱮ ᱩᱱᱠᱩ ᱫᱳᱸᱜᱮᱲ ᱠᱚ ᱛᱟᱦᱮᱱᱟ, ᱚᱱᱟ ᱢᱮᱱᱟᱜ, ᱛᱤᱱᱟᱹᱜ ᱢᱮᱱᱟᱜ ᱛᱟᱵᱚᱱᱟ, ᱱᱚᱣᱟᱛᱮ ᱡᱟᱹᱛᱤ ᱵᱟᱧᱪᱟᱜᱼᱟ᱾ ᱠᱟᱡᱮ ᱚᱱᱟ ᱰᱤᱡᱮ ᱪᱷᱟᱯᱚᱞ ᱠᱟᱛᱮ ᱫᱚ ᱟᱵᱚ ᱱᱤᱛᱚᱜ ᱡᱟᱹᱛᱤ ᱱᱟᱥᱟᱣᱚᱜ ᱠᱟᱱᱟ᱾ ᱟᱵᱚᱨᱮᱱ ᱡᱟᱦᱟᱸᱭ ᱱᱤᱡᱚᱥᱥᱚ ᱡᱟᱦᱟᱸ ᱵᱚᱸᱜᱟ ᱵᱩᱨᱩᱣᱟᱜ ᱢᱟᱹᱱ, ᱤᱱᱥᱴᱨᱩᱢᱮᱱᱴ ᱵᱟᱹᱜᱤ ᱠᱟᱛᱮ ᱫᱤᱠᱩᱣᱟᱜ ᱟᱹᱜᱩ ᱠᱟᱛᱮ ᱟᱵᱚ ᱵᱚᱱ ᱤᱭᱟᱹᱭᱮᱫᱟ, ᱚᱱᱟ ᱛᱮᱫᱚ ᱡᱟᱹᱛᱤ ᱵᱟᱝ ᱵᱟᱧᱪᱟᱜᱼᱟ᱾ ᱚᱱᱟᱛᱤᱧ ᱞᱟᱹᱭᱫᱟ, ᱟᱵᱚ ᱫᱚ ᱟᱵᱚᱣᱟᱜ ᱫᱷᱚᱨᱚᱢ ᱨᱮᱜᱮ ᱵᱚᱱ ᱛᱟᱦᱮᱱᱟ᱾ ᱟᱵᱚᱣᱟᱜ ᱨᱟᱹᱥᱠᱟᱹ ᱛᱮᱦᱮᱧ ᱵᱚᱱ ᱪᱟᱵᱟ ᱦᱚᱪᱚ ᱠᱮᱫᱟ ᱪᱮᱫᱟᱜ? ᱱᱚᱰᱮ ᱵᱚᱱ ᱨᱟᱹᱥᱠᱟᱹ ᱵᱚᱱ ᱟᱨᱦᱚᱸ ᱵᱚᱱ ᱟᱹᱜᱩᱭᱟ, ᱱᱚᱜᱼᱚ ᱱᱚᱣᱟ ᱠᱟᱛᱷᱟ᱾ ᱮᱠᱫᱚᱢ, ᱡᱟᱦᱟᱸ ᱠᱟᱛᱷᱟ ᱞᱟᱹᱭ ᱠᱮᱫᱟᱭ, ᱢᱟᱱᱮ ᱟᱹᱫᱤᱵᱟᱹᱥᱤᱛᱛᱚ ᱡᱟᱦᱟᱸ ᱡᱤᱱᱤᱥ ᱫᱚ, ᱚᱱᱟ ᱫᱚ ᱧᱮᱞ ᱵᱚᱱ, ᱡᱮ ᱯᱨᱚᱠᱨᱤᱛᱚ ᱦᱚᱲ ᱠᱟᱱᱟ ᱵᱚᱱ, ᱧᱮᱞ ᱢᱟ, ᱫᱤᱠᱩ ᱠᱟᱛᱷᱟ, ᱦᱚᱭᱛᱳ ᱫᱤᱠᱩ ᱵᱚᱸᱜᱟ ᱠᱟᱛᱷᱟ ᱞᱟᱹᱭ ᱫᱚ ᱞᱟᱹᱠᱛᱤ ᱵᱟᱝ ᱠᱟᱱ ᱛᱤᱧᱟᱹ ᱤᱧᱟᱹᱜ ᱱᱤᱭᱟᱹ ᱥᱟᱱᱛᱟᱲ ᱴᱩᱰᱮ ᱨᱮᱫᱚ᱾ ᱮᱱᱛᱮ ᱨᱮᱦᱚᱸ ᱱᱟᱭᱠᱮ ᱵᱟᱵᱟ ᱢᱤᱫᱴᱮᱱ ᱨᱚᱯᱚᱲ ᱠᱮᱫᱮᱭᱟᱹᱧ, ᱟᱨ ᱚᱸᱰᱮ ᱩᱫᱩᱜ ᱢᱮ, ᱠᱮᱢᱮᱨᱟᱢᱮᱱ, ᱡᱟᱦᱮᱨ ᱛᱷᱟᱱ ᱯᱩᱨᱟᱹ, ᱢᱟᱱᱮ, ᱚᱛ ᱨᱮ ᱦᱟᱥᱟ ᱛᱮ ᱵᱮᱱᱟᱣ ᱠᱟᱛᱮ, ᱵᱩᱥᱩᱵ ᱛᱮ, ᱢᱟᱱᱮ, ᱠᱷᱚᱲ ᱛᱮ, ᱡᱮ ᱱᱤᱛᱚᱝ ᱠᱟᱹᱴᱤᱡ ᱦᱚᱸ ᱟᱨᱛᱷᱤᱠ ᱛᱮᱫᱚ ᱫᱚᱢᱮ ᱵᱚᱱ ᱠᱮᱴᱮᱡ ᱠᱟᱱᱟ, ᱞᱟᱹᱭ ᱜᱟᱱᱚᱜᱼᱟ᱾ ᱯᱟᱠᱟ ᱫᱟᱞᱟᱱ ᱵᱚᱱ ᱢᱮᱱᱟ, ᱡᱟᱦᱟᱸ ᱜᱮ ᱱᱤᱛᱚᱝ ᱟᱹᱰᱤ ᱟᱹᱰᱤ ᱡᱟᱭᱜᱟ ᱨᱮ ᱡᱟᱦᱮᱨ ᱛᱷᱟᱱ ᱥᱮ ᱡᱟᱦᱮᱨ ᱥᱟᱹᱲᱤᱢ ᱯᱩᱨᱟᱹ ᱤᱴᱟᱹ ᱛᱮ, ᱢᱟᱱᱮ, ᱥᱮᱛ ᱯᱟᱛᱷᱚᱨ ᱛᱮᱵᱚᱱ ᱵᱟᱸᱫᱟᱣ ᱫᱟ ᱥᱮ ᱵᱚᱱ ᱰᱷᱟᱞᱟᱭ ᱠᱟᱛᱮ ᱵᱚᱱ ᱮᱢ ᱮᱫᱟ᱾ ᱛᱟᱦᱚᱞᱮ ᱚᱱᱟ ᱫᱚ ᱟᱹᱫᱤᱵᱟᱹᱥᱤ ᱛᱚ ᱵᱟᱝ, ᱱᱚᱜᱼᱚᱭ ᱡᱮ ᱢᱤᱫᱴᱮᱱ ᱚᱛ ᱨᱮ ᱵᱚᱸᱜᱟ, ᱚᱛ ᱨᱮ ᱠᱷᱚᱸᱰ ᱥᱮᱫ ᱡᱮ ᱡᱟᱦᱟᱸ ᱜᱮ ᱵᱚᱸᱜᱟ ᱵᱩᱨᱩ ᱵᱚᱱ ᱮᱢᱟ ᱠᱚ ᱠᱟᱱᱟ, ᱱᱤᱭᱟᱹ ᱢᱤᱫᱴᱟᱝ ᱟᱹᱰᱤ ᱢᱟᱨᱟᱝ, ᱢᱟᱱᱮ, ᱟᱹᱫᱤᱵᱟᱹᱥᱤᱭᱟᱜ ᱯᱚᱨᱤᱪᱚᱭ ᱠᱟᱱᱟ᱾ ᱱᱤᱛᱚᱜ ᱵᱚᱸᱜᱟ ᱟᱹᱰᱤ ᱢᱟᱨᱟᱝ ᱯᱮᱱᱰᱮᱞ ᱦᱩᱭᱩᱜ ᱠᱟᱱᱟ, ᱟᱵᱚᱱᱟᱜ ᱫᱚ ᱦᱚᱸᱜᱼᱚ ᱱᱟ ᱡᱟᱦᱮᱨ ᱫᱚ ᱦᱚᱸᱜᱼᱚ ᱱᱚᱝᱠᱟ ᱠᱷᱟᱴᱚ ᱫᱚ ᱪᱮᱫᱟᱜ? ᱦᱮᱸ, ᱠᱟᱛᱷᱟ ᱠᱚ ᱱᱚᱣᱟ ᱟᱵᱚ ᱡᱟᱦᱮᱨ ᱛᱷᱟᱱ ᱡᱟᱦᱟᱸ ᱵᱮᱱᱟᱣ ᱟᱠᱟᱫ ᱫᱚ, ᱱᱚᱜᱼᱚᱭ ᱛᱟᱨᱟᱪᱟᱞ ᱵᱮᱱᱟᱣ ᱟᱠᱟᱱ ᱫᱚ, ᱱᱚᱣᱟ ᱫᱚ ᱟᱵᱚᱣᱟᱜ ᱢᱟᱹᱱᱢᱤ ᱛᱮᱭᱟᱨᱟᱜ ᱫᱚ ᱵᱟᱝ ᱠᱟᱱᱟ᱾ ᱱᱚᱣᱟ ᱫᱚ ᱵᱚᱸᱜᱟ ᱛᱮᱭᱟᱨᱟᱜ ᱠᱟᱱᱟ᱾ ᱵᱚᱸᱜᱟ ᱛᱮᱭᱟᱨ ᱫᱚ ᱚᱠᱚᱭ ᱛᱮᱭᱟᱨ ᱠᱮᱫᱟ? ᱱᱚᱣᱟ ᱫᱚ ᱢᱟᱨᱟᱝ ᱵᱩᱨᱩ, ᱡᱟᱦᱮᱨ ᱮᱨᱟ ᱟᱨ ᱫᱷᱚᱨᱚᱢ, ᱱᱩᱠᱩ ᱠᱚ ᱫᱟᱵ ᱞᱮᱫᱟ, ᱱᱚᱣᱟ ᱡᱟᱦᱮᱨ ᱫᱚ ᱵᱮᱱᱟᱣ ᱞᱮᱫᱟ ᱠᱚ᱾ ᱛᱟᱨᱟᱪᱟᱞ ᱠᱚ ᱵᱮᱱᱟᱣ ᱞᱮᱫᱟ, ᱤᱸᱰᱮ ᱜᱮ ᱥᱮᱨᱢᱟ ᱯᱩᱨᱤ ᱠᱷᱚᱱ ᱴᱷᱟᱹᱠᱩᱨ ᱴᱷᱟᱹᱠᱨᱟᱹᱱ ᱢᱚᱧᱪᱚᱯᱩᱨᱤ ᱠᱤᱱ ᱟᱬᱜᱚ ᱦᱮᱡ ᱮᱱᱛᱮ ᱱᱚᱣᱟ ᱛᱟᱨᱟᱪᱟᱞ ᱜᱮ ᱛᱟᱦᱮᱸᱭᱮᱱᱟ᱾ ᱛᱚ ᱚᱱᱟᱨᱮ ᱱᱚᱣᱟ ᱫᱚ, ᱚᱱᱟ ᱫᱚ ᱛᱟᱨᱟᱪᱟᱞ ᱜᱮ ᱟᱵᱚᱣᱟᱜ ᱛᱟᱦᱮᱱᱟ᱾ ᱥᱮᱨᱢᱟ ᱴᱷᱤᱨ ᱨᱮ ᱢᱤᱫ ᱫᱷᱟᱣ ᱵᱚᱱ ᱫᱟᱵᱟ, ᱟᱵᱚ ᱩᱯᱟᱹᱥ ᱛᱤᱨᱤᱥ ᱠᱟᱛᱮ ᱵᱚᱱ ᱫᱟᱵᱟ, ᱰᱟᱺᱜᱩᱣᱟᱹ ᱜᱤᱫᱽᱨᱟᱹ ᱛᱮᱠᱚ ᱫᱟᱵᱟ, ᱟᱵᱟᱨ ᱦᱤᱡᱩᱜ ᱠᱟᱱ ᱥᱮᱨᱢᱟ ᱟᱵᱟᱨ ᱵᱚᱱ ᱫᱟᱵᱟ᱾ ᱟᱵᱚᱣᱟᱜ ᱫᱚ ᱱᱚᱣᱟ ᱫᱚ ᱱᱮᱪᱟᱨᱟᱞ ᱠᱟᱱᱟ, ᱯᱨᱚᱠᱨᱤᱛᱤ ᱠᱟᱱᱟ, ᱟᱵᱚ ᱫᱟᱨᱮ ᱵᱩᱴᱟᱹ ᱨᱮᱵᱚᱱ ᱠᱟᱹᱢᱤᱭᱟ᱾ ᱪᱮᱫᱟᱜ ᱱᱚᱝᱠᱟ ᱦᱩᱭᱩᱜᱼᱟ? ᱟᱵᱚ ᱥᱟᱨᱡᱚᱢ ᱫᱟᱨᱮ ᱨᱩᱯ ᱨᱮ ᱴᱷᱟᱹᱠᱩᱨ ᱢᱮᱱᱟᱭᱟ, ᱢᱟᱛᱠᱚᱢ ᱫᱟᱨᱮ ᱨᱩᱯ ᱨᱮ ᱴᱷᱟᱹᱠᱨᱟᱹᱱ ᱢᱮᱱᱟᱭᱟ, ᱟᱵᱚ ᱥᱟᱱᱟᱢ ᱫᱟᱨᱮ ᱵᱚᱸᱜᱟ ᱵᱩᱨᱩ ᱠᱚ ᱫᱟᱨᱮ ᱨᱩᱯ ᱨᱮ ᱢᱮᱱᱟᱜ ᱠᱚᱣᱟ᱾ ᱟᱵᱚ ᱱᱚᱣᱟ ᱫᱤᱥᱚᱢ ᱨᱮ ᱡᱩᱫᱤ ᱢᱚᱱᱫᱤᱨ ᱥᱮ ᱢᱚᱥᱡᱤᱫ ᱥᱮ ᱜᱤᱨᱡᱟ ᱱᱚᱣᱟ ᱨᱟᱹᱯᱩᱫ ᱮᱱᱟ, ᱛᱟᱦᱚᱞᱮ ᱫᱷᱟᱹᱨᱛᱤ ᱨᱮᱱᱟᱜ ᱪᱮᱫ ᱦᱚᱸ ᱵᱟᱝ ᱠᱷᱚᱛᱤᱜᱼᱟ᱾ ᱮᱠᱫᱚᱢ᱾ ᱢᱤᱫᱴᱟᱝ ᱫᱷᱚᱨᱢᱚ ᱪᱮᱫ ᱦᱚᱲᱟᱜ ᱢᱚᱱᱮᱨᱮ ᱠᱟᱹᱴᱤᱡ ᱦᱚᱭᱛᱳ ᱟଘᱟᱛ ᱦᱩᱭ ᱫᱟᱲᱮᱭᱟ ᱛᱟᱠᱚᱣᱟ, ᱡᱮ ᱠᱤᱱᱛᱩ ᱫᱷᱟᱹᱨᱛᱤ ᱨᱮᱱᱟᱜ ᱪᱮᱫ ᱦᱚᱸ ᱵᱟᱝ ᱪᱤᱠᱟᱹᱜᱼᱟ, ᱵᱮᱞᱮᱱᱥ ᱡᱟᱦᱟᱸ ᱵᱟᱝ ᱱᱚᱥᱴᱚᱜᱼᱟ᱾ ᱢᱮᱱᱠᱷᱟᱱ ᱟᱵᱚᱨᱮᱱ ᱡᱟᱦᱟᱸ ᱵᱚᱸᱜᱟ ᱫᱟᱨᱮ ᱡᱩᱫᱤ ᱠᱚ ᱢᱟᱜ ᱠᱚᱣᱟ, ᱪᱮᱫ ᱪᱤᱠᱟᱹᱜᱼᱟ? ᱟᱵᱚ ᱫᱟᱨᱮ ᱢᱟᱜ ᱞᱮᱠᱷᱟᱱ ᱫᱷᱟᱹᱨᱛᱤ ᱨᱮᱱᱟᱜ ᱡᱟᱦᱟᱸ ᱱᱚᱜᱼᱚᱭ ᱵᱮᱞᱮᱱᱥ ᱟᱨᱠᱤ, ᱱᱚᱣᱟ ᱫᱷᱟᱹᱨᱛᱤ ᱱᱟᱥᱟᱣ ᱩᱛᱟᱹᱨᱚᱜᱼᱟ᱾ ᱚᱱᱟᱛᱮ ᱱᱤᱛᱚᱜ ᱵᱤᱥᱥᱚ ᱫᱚᱨᱵᱟᱨ ᱨᱮ ᱟᱨᱚ ᱱᱤᱛᱚᱜ ᱠᱚ ᱟᱵᱚ ᱤᱭᱟᱹᱵᱤᱫ ᱠᱚᱠᱚ ᱢᱮᱱᱫᱟ ᱡᱮ ᱫᱟᱨᱮ ᱨᱚᱦᱚᱭ ᱯᱮ, ᱫᱟᱨᱮ ᱜᱮ ᱢᱟᱹᱱᱢᱤᱭᱟᱜ ᱡᱤᱣᱤ᱾ ᱦᱤᱱᱫᱤ ᱛᱮᱠᱚ ᱞᱟᱹᱭᱫᱟ, "ᱮᱠᱴᱤ ᱜᱟᱪᱷ ᱮᱠ ᱯᱨᱟᱱ, ᱮᱠ ᱜᱟᱪᱷ ᱮᱠ ᱯᱨᱟᱱ, ᱜᱟᱪᱷ ᱞᱟᱜᱟᱭᱮ ᱯᱨᱟᱱ ᱵᱟᱪᱟᱭᱮ᱾" ᱱᱩᱠᱩ ᱯᱚᱨᱤᱵᱮᱥᱵᱤᱫ ᱠᱚᱠᱚ ᱞᱟᱹᱭᱫᱟ, ᱵᱟᱝᱞᱟ ᱛᱮᱠᱚ ᱞᱟᱹᱭᱫᱟ, "ᱮᱠᱴᱤ ᱜᱟᱪᱷ ᱮᱠᱴᱤ ᱯᱨᱟᱱ, ᱜᱟᱪᱷ ᱞᱟᱜᱟᱱ ᱯᱨᱟᱱ ᱵᱟᱪᱟᱱ", ᱱᱚᱝᱠᱟ ᱦᱟᱦᱟᱠᱟᱨ ᱪᱷᱩᱴᱟᱹᱣ ᱠᱟᱱᱟ᱾ ᱱᱤᱛᱚᱜ ᱯᱨᱚᱛᱤ ᱢᱩᱦᱩᱨᱛᱮ ᱯᱚᱧᱪᱟᱭᱮᱛ ᱛᱷᱮᱠᱮ, ᱥᱚᱨᱠᱟᱨ ᱛᱷᱮᱠᱮ ᱟᱵᱚ ᱱᱤᱛᱚᱜ ᱫᱟᱨᱮ ᱨᱚᱦᱚᱭ ᱨᱮᱱᱟᱜ ᱢᱤᱫᱴᱟᱝ ᱠᱟᱹᱢᱤ ᱦᱚᱨᱟ᱾ ᱪᱮᱫᱟᱜ? ᱫᱟᱨᱮ ᱫᱚ ᱟᱵᱚᱨᱮᱱ ᱵᱚᱸᱜᱟ ᱠᱟᱱᱟ᱾ ᱟᱵᱚᱣᱟᱜ ᱥᱮᱨᱮᱧ ᱨᱮ ᱵᱚᱱ ᱞᱟᱹᱭᱟ, "ᱚᱠᱚᱭ ᱢᱟᱭ ᱪᱮᱫ ᱞᱮᱫ ᱨᱮᱦᱚᱸ ᱵᱤᱨ ᱫᱤᱥᱚᱢ ᱫᱚ, ᱚᱠᱚᱭ ᱢᱟᱭ ᱫᱚᱦᱚ ᱠᱮᱫ ᱨᱮᱦᱚᱸ ᱟᱹᱛᱩ ᱨᱮ ᱯᱟᱹᱭᱲᱤ᱾ ᱢᱟᱨᱟᱝ ᱵᱩᱨᱩᱭ ᱪᱤᱭᱟᱹ ᱞᱮᱫ ᱨᱮᱦᱚᱸ ᱵᱤᱨ ᱫᱤᱥᱚᱢ ᱫᱚ, ᱡᱟᱦᱮᱨ ᱮᱨᱟᱭ ᱫᱚᱦᱚ ᱠᱮᱫ ᱨᱮᱦᱚᱸ ᱟᱹᱛᱩ ᱨᱮ ᱯᱟᱹᱭᱲᱤ᱾" ᱢᱟᱱᱮ ᱟᱵᱚ ᱵᱚᱸᱜᱟ ᱥᱮᱨᱮᱧ ᱨᱮᱜᱮ ᱱᱚᱣᱟ ᱨᱮᱱᱟᱜ ᱟᱵᱚ ᱫᱟᱨᱮ ᱨᱮᱱᱟᱜ ᱤᱭᱟᱹ ᱢᱮᱱᱟᱜ ᱛᱟᱵᱚᱱᱟ᱾ ᱚᱱᱟᱛᱮ ᱟᱵᱚ ᱱᱚᱝᱠᱟ ᱛᱟᱨᱟᱪᱟᱞ, ᱱᱚᱣᱟ ᱛᱟᱨᱟᱪᱟᱞ ᱢᱮᱱᱟᱜᱼᱟ, ᱚᱱᱟ ᱢᱟᱦᱟᱛᱛᱚ ᱢᱮᱱᱟᱜᱼᱟ᱾ ᱱᱚᱜᱼᱚ ᱱᱟ ᱠᱟᱛᱷᱟ ᱵᱩᱡᱽ ᱦᱩᱭᱩᱜᱼᱟ᱾ ᱡᱚᱢᱥᱤᱢ ᱵᱤᱱᱛᱤ ᱡᱟᱦᱟᱸ ᱵᱟᱭ ᱵᱟᱲᱟᱭᱟ ᱪᱮᱫ ᱮ ᱵᱩᱡᱟ? ᱱᱤᱛᱚᱜ ᱡᱟᱹᱛᱤ ᱥᱟᱱᱟᱢ ᱦᱚᱲ ᱡᱚᱢᱥᱤᱢ ᱵᱤᱱᱛᱤ ᱠᱚ ᱵᱟᱲᱟᱭ ᱞᱮᱠᱷᱟᱱ ᱜᱮ ᱱᱚᱣᱟ ᱨᱮᱱᱟᱜ ᱠᱟᱛᱷᱟ ᱠᱚ ᱵᱟᱲᱟᱭᱟ᱾ ᱛᱚᱵᱮ ᱴᱷᱟᱹᱠᱩᱨ ᱠᱚ ᱧᱟᱢᱟ, ᱛᱚᱵᱮ ᱡᱟᱦᱮᱨ ᱛᱷᱟᱱ ᱠᱚ ᱧᱟᱢᱟ, ᱛᱚᱵᱮ ᱢᱟᱹᱡᱷᱤ ᱛᱷᱟᱱ ᱠᱚ ᱧᱟᱢᱟ, ᱛᱚᱵᱮ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱱᱚᱣᱟ ᱠᱚ ᱧᱟᱢᱟ ᱠᱚ᱾ ᱱᱚᱜᱼᱚ ᱱᱚᱣᱟ ᱠᱟᱛᱷᱟ᱾ ᱮᱠᱫᱚᱢ ᱟᱭᱢᱟ ᱠᱟᱛᱷᱟ ᱨᱮᱱᱟᱜ ᱱᱚᱰᱮ ᱵᱷᱮᱫ ᱫᱚ ᱨᱟᱹᱯᱩᱫ ᱠᱮᱫ ᱛᱟᱵᱚᱱᱟᱭ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱱᱤᱛᱚᱝ ᱚᱱᱟ ᱡᱟᱦᱮᱨ ᱥᱟᱹᱲᱤᱢ ᱩᱫᱩᱜ ᱠᱟᱛᱮ ᱥᱟᱱᱛᱟᱲ ᱥᱟᱶᱛᱟ ᱱᱤᱭᱟᱹ ᱜᱮ ᱥᱟᱸᱫᱮᱥ ᱥᱮ ᱵᱟᱨᱛᱟ ᱠᱟᱱ ᱛᱟᱵᱚᱱᱟ᱾ ᱢᱟᱱᱮ ᱟᱢᱟᱜ ᱟᱛᱳ ᱢᱤᱫ ᱢᱟᱹᱡᱷᱤ ᱢᱤᱫ ᱡᱟᱦᱮᱨ, ᱡᱟᱦᱟᱸ ᱠᱟᱛᱷᱟ ᱨᱮ ᱤᱧ ᱯᱳᱭᱞᱳ ᱨᱮ ᱤᱧ ᱠᱩᱠᱞᱤᱧ ᱫᱚᱦᱚ ᱞᱮᱫᱟ, ᱱᱤᱭᱟᱹ ᱫᱚ ᱢᱤᱫ ᱢᱟᱹᱡᱷᱤ ᱢᱤᱫ ᱡᱟᱦᱮᱨ ᱡᱩᱫᱤ ᱵᱟᱵᱚ ᱫᱚᱦᱚᱭ ᱠᱷᱟᱱ, ᱟᱜᱟᱢᱤ ᱫᱤᱱ ᱨᱮ ᱡᱟᱦᱟᱸ ᱫᱚ 16 ᱟᱛᱳ ᱥᱮ ᱡᱟᱦᱟᱸ ᱵᱚᱱ ᱢᱮᱛᱟᱜᱼᱟ ᱡᱮᱞᱟ ᱟᱛᱳ, ᱡᱮᱞᱟ ᱢᱟᱹᱡᱷᱤ, ᱡᱮᱞᱟ ᱡᱟᱦᱮᱨ ᱥᱮ ᱫᱤᱥᱚᱢ ᱡᱟᱦᱮᱨ, ᱦᱚᱸᱜᱼᱚ ᱱᱚᱝᱠᱟ ᱢᱤᱫᱴᱮᱱ ᱛᱤᱸᱜᱩ ᱞᱮᱱᱠᱷᱟᱱ ᱠᱤᱱᱛᱩ ᱢᱚᱱ ᱫᱚ ᱡᱟᱦᱟᱸ ᱫᱚ ᱟᱫᱚᱜ ᱛᱟᱵᱚᱱᱟ, ᱢᱮᱱ ᱡᱟᱦᱟᱸ ᱦᱚᱨ ᱠᱟᱱᱟ ᱵᱚᱱ, ᱢᱤᱫᱴᱮᱱ ᱟᱛᱳ ᱨᱮ ᱢᱤᱫᱴᱮᱱ ᱢᱟᱹᱡᱷᱤ ᱥᱟᱶ, ᱢᱟᱹᱡᱷᱤ ᱵᱮᱜᱚᱨ ᱢᱤᱫᱴᱮᱱ ᱵᱟᱯᱞᱟ ᱡᱮᱢᱚᱱ ᱵᱟᱝ ᱦᱩᱭ ᱫᱟᱲᱮᱭᱟᱜᱼᱟ, ᱱᱚᱜᱼᱚ ᱱᱚᱝᱠᱟ ᱢᱤᱫᱴᱮᱱ ᱟᱫᱚᱜ ᱟᱵᱚᱱ ᱵᱟᱹᱭ ᱵᱟᱹᱭ ᱛᱮ, ᱢᱟᱱᱮ ᱟᱵᱚ ᱜᱮᱵᱚᱱ ᱨᱟᱥᱛᱟ ᱫᱚᱵᱚᱱ ᱛᱮᱭᱟᱨ ᱫᱟ, ᱦᱚᱨ ᱫᱚᱵᱚᱱ ᱵᱮᱭᱟᱨ ᱫᱟ, ᱱᱚᱝᱠᱟᱱᱟᱜ ᱵᱚᱱ ᱨᱟᱹᱯᱩᱫᱚᱜ ᱢᱟ᱾ ᱞᱟᱥᱴ ᱢᱤᱫ ᱢᱩᱪᱟᱹᱫ ᱠᱟᱛᱷᱟᱧ ᱞᱟᱹᱭᱟ ᱠᱷᱟᱡ, ᱪᱮᱫᱟᱜ ᱱᱚᱝᱠᱟ ᱵᱚᱱ ᱠᱚᱨᱟᱣ ᱫᱟ ᱛᱟᱦᱞᱮ, ᱪᱮᱫ ᱠᱷᱟᱹᱛᱤᱨ ᱛᱮ? ᱢᱟᱱᱮ ᱵᱟᱵᱚ ᱫᱟᱲᱮᱭᱟᱜ ᱠᱟᱱᱟ ᱟᱨᱛᱷᱤᱠ ᱛᱮ? ᱵᱟᱝ, ᱵᱟᱝ, ᱱᱚᱣᱟ ᱫᱚ ᱵᱟᱝ᱾ ᱱᱤᱛᱚᱜ ᱥᱚᱵᱷᱚᱛᱟ ᱨᱮᱱᱟᱜ ᱠᱨᱚᱢᱚ ᱵᱤᱠᱟᱥ ᱨᱮ ᱟᱵᱚ ᱦᱚᱲ ᱫᱤᱠᱩᱜ ᱥᱟᱱᱟᱭᱮᱫ ᱵᱚᱱᱟ᱾ ᱯᱟᱹᱦᱤᱞ ᱦᱟᱲᱟᱢ ᱠᱚᱠᱚ ᱞᱟᱹᱭᱟ ᱠᱚ ᱡᱮ ᱢᱮᱲᱦᱮᱫ ᱥᱟᱥᱛᱟ ᱞᱮᱱᱠᱷᱟᱱ ᱛᱩᱭᱩ ᱠᱟᱹᱯᱤ ᱠᱚ ᱜᱚᱜᱟ᱾ ᱢᱮᱲᱦᱮᱫ? ᱢᱮᱲᱦᱮᱫ ᱥᱟᱥᱛᱟ ᱞᱮᱱᱠᱷᱟᱱ ᱛᱩᱭᱩ ᱠᱟᱹᱯᱤ ᱠᱚ ᱜᱚᱜᱟ᱾ ᱟᱪᱪᱷᱟ᱾ ᱠᱟᱹᱯᱤ ᱜᱚᱜ ᱠᱟᱛᱮ ᱵᱤᱨ ᱵᱤᱨ ᱛᱮᱠᱚ ᱫᱟᱬᱟ ᱟᱹᱪᱩᱨᱚᱜᱼᱟ᱾ ᱟᱵᱚᱣᱟᱜ ᱯᱚᱭᱥᱟ ᱥᱟᱥᱛᱟ ᱟᱠᱟᱱᱟ, ᱛᱚ ᱫᱤᱠᱩ ᱥᱟᱱᱟᱭᱮᱫ ᱵᱚᱱᱟ, ᱦᱚᱲᱮ ᱛᱟᱦᱮᱱ ᱵᱟᱝ ᱥᱟᱱᱟᱭᱮᱫ ᱵᱚᱱᱟ᱾ ᱟᱪᱪᱷᱟ᱾ ᱱᱚᱣᱟ ᱫᱚ ᱟᱵᱚᱣᱟᱜ ᱫᱚ ᱢᱩᱞ ᱫᱳᱥ ᱫᱚ ᱵᱟᱝ ᱠᱟᱱᱟ᱾ ᱚᱞᱚᱜ ᱯᱟᱲᱦᱟᱣ ᱵᱚᱱ ᱥᱮᱬᱟᱭᱟ, ᱡᱚᱛᱚ ᱵᱚᱱ ᱠᱚᱨᱟᱣᱟ, ᱢᱮᱱᱠᱷᱟᱱ ᱟᱯᱱᱟᱨᱟᱜ ᱡᱟᱹᱛᱤ ᱥᱚᱛᱛᱟ ᱨᱮᱱᱟᱜ ᱡᱟᱦᱟᱸ ᱠᱟᱛᱷᱟ, ᱟᱵᱚᱣᱟᱜ ᱫᱷᱚᱨᱚᱢ ᱨᱮᱱᱟᱜ ᱵᱮᱵᱚᱥᱛᱷᱟ, ᱟᱵᱚᱣᱟᱜ ᱥᱟᱢᱟᱡᱤᱠ ᱵᱮᱵᱚᱥᱛᱷᱟ ᱦᱚᱸ ᱥᱴᱟᱰᱤ ᱛᱟᱵᱚᱱᱟ᱾ ᱟᱵᱚᱣᱟᱜ ᱯᱟᱥᱟᱯᱟᱥᱤ ᱢᱤᱫᱴᱟᱝ ᱥᱠᱩᱞ ᱫᱚ, ᱥᱚᱢᱟᱡᱽ ᱫᱚ ᱪᱤᱨᱚᱫᱤᱱ ᱪᱟᱞᱟᱜ ᱠᱟᱱ ᱜᱮᱭᱟ᱾ ᱱᱚᱰᱮ ᱢᱟᱹᱡᱷᱤ ᱟᱠᱷᱲᱟ ᱢᱮᱱᱟᱜᱼᱟ, ᱢᱟᱹᱡᱷᱤ ᱛᱷᱟᱱ ᱢᱮᱱᱟᱜᱼᱟ, ᱡᱟᱦᱮᱨ ᱛᱷᱟᱱ ᱢᱮᱱᱟᱜᱼᱟ, ᱱᱚᱰᱮ ᱵᱚᱸᱜᱟ ᱵᱩᱨᱩ ᱢᱮᱱᱟᱜᱼᱟ, ᱵᱟᱦᱟ ᱢᱟᱜ ᱢᱚᱬᱮ ᱢᱮᱱᱟᱜᱼᱟ, ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱢᱮᱱᱟᱜᱼᱟ, ᱢᱤᱫᱴᱟᱝ ᱟᱵᱚᱣᱟᱜ ᱵᱮᱵᱚᱥᱛᱷᱟ ᱪᱟᱞᱟᱜ ᱠᱟᱱ ᱜᱮᱭᱟ᱾ ᱱᱚᱜᱼᱚ ᱠᱷᱚᱱᱟᱜ ᱛᱮᱦᱮᱧ ᱦᱚᱲ ᱚᱪᱚᱜ ᱠᱟᱛᱮ ᱟᱵᱚ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ ᱛᱮᱦᱮᱧ ᱵᱤᱱᱛᱤ ᱜᱩᱨᱩ ᱠᱚ ᱢᱟᱹᱱ ᱠᱚ ᱵᱟᱠᱚ ᱧᱟᱢ ᱞᱮᱫ ᱠᱷᱟᱹᱛᱤᱨ ᱛᱮ ᱡᱚᱢᱥᱤᱢ ᱵᱤᱱᱛᱤ, ᱠᱟᱨᱟᱢ ᱵᱤᱱᱛᱤ ᱥᱚᱢᱟᱡᱽ ᱠᱷᱚᱱᱟᱜ ᱚᱪᱚᱜ ᱮᱱᱟ᱾ ᱱᱚᱣᱟ ᱠᱟᱛᱷᱟ ᱛᱮᱦᱮᱧ ᱫᱟᱱᱟᱝ ᱮᱱ ᱠᱷᱟᱹᱛᱤᱨ ᱛᱮ ᱦᱚᱲ ᱦᱟᱱᱟ ᱜᱮᱠᱚ ᱞᱚᱥᱟᱜ ᱠᱟᱱᱟ᱾ ᱱᱚᱜᱼᱚ ᱱᱚᱣᱟ ᱠᱟᱛᱷᱟ᱾ ᱮᱠᱫᱚᱢ ᱟᱹᱰᱤ ᱟᱹᱰᱤ ᱥᱟᱨᱦᱟᱣ, ᱟᱹᱰᱤ ᱫᱟᱢᱟᱱ ᱠᱟᱛᱷᱟ, ᱫᱟᱢᱟᱱ ᱚᱠᱛᱚ ᱮᱢ ᱞᱟᱹᱜᱤᱫ ᱥᱟᱱᱛᱟᱞᱤ ᱴᱩᱰᱮ ᱥᱚᱨᱮᱱ ᱥᱤᱯᱟᱦᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱡᱚᱦᱟᱨ ᱜᱩᱨᱩ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾